ᱟᱢᱵᱟᱲᱤ ᱟᱹᱛᱩ ᱨᱮ᱾ ᱦᱟᱯᱮ, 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 ᱦᱟᱯᱮ᱾ ᱛᱮᱦᱮᱧ ᱫᱚ ᱱᱚᱜᱼᱚᱭ ᱟᱵᱚ ᱱᱚᱣᱟ ᱡᱷᱟᱲᱠᱷᱚᱸᱰ ᱯᱚᱱᱚᱛ ᱨᱮ ᱜᱚᱴᱟ ᱫᱤᱥᱚᱢ ᱨᱮᱱ ᱟᱵᱚ ᱦᱚᱲ ᱦᱚᱯᱚᱱ ᱵᱚ ᱵᱟᱲᱟᱭᱟ, ᱫᱤᱥᱚᱢ ᱥᱩᱢᱩᱝ ᱪᱮᱫ, ᱯᱩᱨᱟᱹ ᱡᱮᱜᱮᱛ ᱨᱮᱱ ᱦᱚᱲ ᱦᱚᱯᱚᱱ ᱵᱚ ᱵᱟᱲᱟᱭᱟ, ᱟᱵᱚᱣᱟᱜ ᱢᱟᱨᱟᱝ ᱵᱩᱨᱩ ᱡᱩᱜᱽ ᱡᱟᱦᱮᱨ ᱢᱮᱱᱟᱜ ᱟᱠᱟᱫᱼᱟ᱾ ᱚᱱᱟ ᱫᱚ ᱡᱷᱟᱲᱠᱷᱚᱸᱰ ᱯᱚᱱᱚᱛ ᱨᱮᱭᱟᱜ ᱜᱤᱨᱤᱰᱤ ᱡᱤᱞᱟ ᱨᱮ᱾ ᱟᱫᱚ ᱱᱚᱣᱟ ᱛᱮᱦᱮᱧ ᱚᱱᱟ ᱡᱩᱜᱽ ᱡᱟᱦᱮᱨ ᱨᱮ ᱵᱟᱦᱟ ᱵᱚᱸᱜᱟ ᱦᱩᱭᱩᱜ ᱠᱟᱱᱟ᱾ ᱟᱫᱚ ᱵᱟᱦᱟ ᱵᱚᱸᱜᱟ ᱨᱮ ᱛᱮᱦᱮᱧ ᱟᱭᱢᱟ ᱥᱟᱺᱜᱤᱧ ᱥᱟᱺᱜᱤᱧ ᱠᱷᱚᱱᱟᱜ ᱦᱚᱲ ᱠᱚ ᱦᱮᱡ ᱟᱠᱟᱱᱟ᱾ ᱟᱫᱚ ᱛᱮᱦᱮᱧ ᱱᱚᱜᱼᱚᱭ ᱱᱩᱠᱩ ᱵᱚᱱ ᱧᱮᱞᱮᱫ ᱠᱚᱣᱟ, ᱱᱩᱠᱩ ᱫᱚ ᱟᱹᱰᱤ ᱟᱭᱢᱟ ᱥᱟᱺᱜᱤᱧ ᱠᱷᱚᱱᱟᱜ ᱠᱚ ᱦᱮᱡ ᱟᱠᱟᱱᱟ᱾ ᱱᱩᱠᱩ ᱫᱚ ᱟᱵᱚ ᱦᱟᱱᱮ ᱥᱤᱞᱤᱜᱩᱲᱤ ᱟᱨ ᱚᱱᱛᱮ ᱪᱮᱫ ᱠᱚ ᱢᱮᱱᱟ, ᱱᱮᱯᱟᱞ ᱨᱮᱱ ᱦᱚᱸᱠᱚ ᱢᱮᱥᱟ ᱟᱠᱟᱱᱟ ᱟᱨ ᱵᱤᱦᱟᱨ ᱨᱮᱱ ᱦᱚᱸ᱾ ᱚᱱᱠᱟᱛᱮ ᱵᱟᱨᱭᱟ ᱢᱟᱨᱟᱝ ᱢᱟᱨᱟᱝ ᱜᱟᱹᱰᱤ ᱟᱹᱜᱩ ᱠᱟᱛᱮ ᱠᱚ ᱦᱮᱡ ᱟᱠᱟᱱᱟ᱾ ᱟᱨ ᱱᱚᱜᱼᱚᱭ ᱵᱚ ᱧᱮᱞᱮᱫ ᱠᱚᱜᱮᱭᱟ, ᱱᱚᱜᱼᱚᱭ ᱡᱮ ᱱᱩᱱᱟᱹᱜ ᱢᱟᱨᱟᱝ ᱟᱹᱨᱩᱴ ᱵᱩᱨᱩ ᱠᱚ ᱫᱮᱡᱚᱜ ᱠᱟᱱᱟ ᱟᱨ ᱱᱚᱜᱼᱚᱭ ᱠᱟᱹᱴᱤᱡ ᱜᱤᱫᱽᱨᱟᱹ ᱠᱚ ᱟᱹᱜᱩ ᱠᱟᱛᱮ ᱦᱚᱸᱠᱚ ᱦᱮᱡ ᱟᱠᱟᱱᱟ᱾ ᱟᱫᱚ ᱚᱱᱟ ᱤᱫᱤ ᱠᱟᱛᱮ ᱛᱮᱦᱮᱧ ᱟᱵᱚ ᱟᱠᱚ ᱴᱷᱮᱱ ᱠᱷᱚᱱᱟᱜ ᱢᱤᱫ ᱵᱟᱨ ᱠᱟᱛᱷᱟ ᱵᱚᱱ ᱠᱩᱞᱤ ᱠᱚᱣᱟ ᱡᱮ ᱛᱮᱦᱮᱧ ᱪᱮᱫᱟᱜ ᱱᱩᱱᱟᱹᱜ ᱥᱟᱺᱜᱤᱧ ᱫᱤᱥᱚᱢ ᱠᱷᱚᱱᱟᱜ ᱱᱚᱣᱟ ᱞᱩᱜᱩ ᱵᱩᱨᱩ ᱛᱮᱠᱚ ᱥᱮᱴᱮᱨ ᱟᱠᱟᱱᱟ᱾ ᱟᱫᱚ ᱟᱠᱚᱣᱟᱜ ᱢᱚᱪᱟ ᱠᱷᱚᱱᱟᱜ ᱜᱮᱵᱚᱱ ᱟᱸᱡᱚᱢᱟ᱾ ᱟᱪᱪᱷᱟ ᱵᱚᱭᱦᱟ, ᱢᱟᱥᱮ ᱞᱟᱹᱭ ᱵᱤᱱ, ᱛᱮᱦᱮᱧ ᱱᱚᱜᱼᱚᱭ ᱡᱮ ᱩᱱᱟᱹᱜ ᱥᱟᱺᱜᱤᱧ ᱫᱤᱥᱚᱢ ᱠᱷᱚᱱᱟᱜ ᱛᱮᱦᱮᱧ ᱱᱚᱣᱟ ᱟᱞᱮ ᱡᱷᱟᱲᱠᱷᱚᱸᱰ ᱯᱚᱱᱚᱛ ᱱᱚᱜᱼᱚᱭ ᱢᱟᱨᱟᱝ ᱵᱩᱨᱩ ᱡᱩᱜᱽ ᱡᱟᱦᱮᱨ ᱛᱮ ᱱᱤᱛᱚᱜ ᱱᱚᱜᱼᱚᱭ ᱯᱮ ᱨᱟᱠᱟᱵᱚᱜ ᱠᱟᱱᱟ, ᱟᱫᱚ ᱱᱚᱰᱮ ᱦᱤᱡᱩᱜ ᱨᱮᱭᱟᱜ ᱫᱚ ᱩᱫᱽᱫᱮᱥᱥᱚ ᱫᱚ ᱪᱮᱫ ᱠᱟᱱᱟ? ᱩᱫᱽᱫᱮᱥᱥᱚ ᱫᱚ ᱪᱮᱫ ᱞᱮᱠᱟ, ᱦᱚᱲᱟᱜ ᱞᱟᱹᱭ ᱠᱟᱛᱷᱟ, ᱞᱟᱹᱭ ᱞᱟᱢᱟᱡᱽ ᱠᱟᱛᱷᱟ, ᱵᱚᱞᱮ ᱥᱩᱠ ᱨᱮ ᱥᱟᱱᱛᱤ ᱨᱮ ᱟᱹᱭᱠᱟᱹᱜᱼᱟ, ᱚᱱᱟ ᱦᱤᱥᱟᱹᱵ ᱛᱮ ᱫᱟᱜ ᱫᱩᱞ ᱦᱤᱡᱩᱜ ᱦᱩᱭᱩᱜ ᱠᱟᱱᱟ᱾ ᱢᱟᱨᱟᱝ ᱵᱩᱨᱩᱭ ᱦᱚᱦᱚᱣᱟᱫ ᱞᱮᱭᱟ᱾ ᱢᱟᱨᱟᱝ ᱵᱩᱨᱩᱭ ᱦᱚᱦᱚᱣᱟᱫ ᱞᱮᱭᱟ, ᱚᱱᱟ ᱧᱩᱛᱩᱢ ᱛᱮ᱾ ᱟᱨᱚ ᱢᱤᱫᱴᱟᱝ ᱨᱟᱹᱥᱠᱟᱹ ᱨᱮᱭᱟᱜ ᱫᱚ ᱠᱟᱛᱷᱟ ᱠᱟᱱᱟ, ᱛᱮᱦᱮᱧ ᱱᱚᱜᱼᱚᱭ ᱧᱮᱞ ᱠᱚᱵᱚ, ᱡᱟᱦᱟᱸ ᱛᱤᱱᱟᱹᱜ ᱜᱮ ᱱᱚᱜᱼᱚᱭ ᱜᱚᱜᱚ ᱠᱚ, ᱦᱚᱲ ᱠᱚᱠᱚ ᱦᱮᱡ ᱟᱠᱟᱱᱟ, ᱟᱠᱚᱣᱟᱜ ᱡᱟᱸᱜᱟ ᱨᱮᱫᱚ ᱪᱮᱫ ᱦᱚᱸ ᱵᱟᱹᱱᱩᱜᱼᱟ᱾ ᱪᱟᱯᱚᱞ ᱦᱚᱸ ᱵᱟᱹᱱᱩᱜ, ᱡᱚᱛᱟ ᱦᱚᱸ ᱵᱟᱹᱱᱩᱜ᱾ ᱢᱮᱱᱠᱷᱟᱱ ᱟᱵᱚ ᱱᱚᱣᱟ ᱠᱚᱨᱮᱱ ᱠᱚ ᱦᱤᱡᱩᱜᱼᱟ ᱟᱭᱢᱟ ᱡᱚᱛᱟ ᱪᱟᱯᱟᱞ ᱦᱚᱨᱚᱜ ᱠᱟᱛᱮᱫ, ᱢᱮᱱᱠᱷᱟᱱ ᱱᱚᱜᱼᱚᱭ ᱡᱮ ᱱᱩᱱᱟᱹᱜ ᱥᱟᱺᱜᱤᱧ ᱫᱤᱥᱚᱢ ᱠᱷᱚᱱᱟᱜ ᱛᱮᱦᱮᱧ ᱱᱩᱠᱩᱣᱟᱜ ᱥᱟᱹᱨᱤᱜᱮ ᱟᱵᱚᱣᱟᱜ ᱵᱚᱸᱜᱟ ᱵᱩᱨᱩ ᱨᱮ ᱛᱤᱱᱟᱹᱜ ᱯᱟᱹᱛᱭᱟᱹᱣ ᱢᱮᱱᱟᱜ ᱛᱟᱠᱚᱣᱟ᱾ ᱱᱚᱜᱼᱚᱭ ᱡᱮ ᱧᱮᱞ ᱯᱮ ᱢᱟ, ᱚᱠᱚᱭᱟᱜ ᱡᱟᱸᱜᱟ ᱨᱮᱦᱚᱸ ᱪᱟᱯᱚᱞ ᱦᱚᱸ ᱵᱟᱹᱱᱩᱜ ᱛᱟᱠᱚᱣᱟ᱾ ᱟᱫᱚ ᱱᱚᱜᱼᱚᱭ ᱡᱮ, ᱟᱫᱚ ᱱᱩᱭ ᱥᱟᱶᱛᱮ ᱢᱤᱫ ᱜᱚᱜᱚ ᱦᱚᱲ ᱢᱮᱱᱟᱭᱟ, ᱱᱩᱭ ᱦᱚᱸ ᱱᱚᱜᱼᱚᱭ ᱵᱚ ᱧᱮᱞᱮᱫ ᱜᱮᱭᱟ, ᱡᱟᱦᱟᱸ ᱡᱮ ᱟᱵᱚ ᱥᱮᱫᱟᱭ ᱠᱷᱚᱱᱟᱜ ᱠᱚ ᱢᱮᱱᱟ ᱡᱮ ᱢᱟᱨᱟᱜ ᱯᱷᱤᱧᱪᱟᱹᱞ, ᱢᱟᱨᱟᱜ ᱯᱷᱤᱧᱪᱟᱹᱞ ᱠᱤᱱ ᱥᱟᱵ ᱟᱠᱟᱫᱼᱟ᱾ ᱟᱫᱚ ᱱᱩᱠᱤᱱᱟᱜ ᱦᱚᱸ ᱢᱤᱫ ᱵᱟᱨ ᱠᱟᱛᱷᱟ ᱵᱚᱱ ᱟᱸᱡᱚᱢᱟ ᱡᱮ ᱱᱚᱰᱮ ᱦᱤᱡᱩᱜ ᱨᱮᱭᱟᱜ ᱫᱚ ᱪᱮᱫ ᱠᱟᱨᱚᱱ ᱠᱟᱱᱟ? ᱠᱟᱨᱚᱱ ᱫᱚ ᱵᱟᱵᱟ, ᱤᱧ ᱫᱚ 2 ᱵᱚᱪᱷᱚᱨ ᱫᱤᱱᱤᱧ ᱠᱩᱞᱟᱹᱜ ᱠᱟᱱᱟ᱾ ᱟᱨ ᱜᱩᱨᱩ ᱫᱟᱲᱮᱧ ᱧᱟᱢ ᱠᱮᱫᱟ ᱠᱟᱢᱨᱩ ᱜᱩᱨᱩᱣᱟᱜ᱾ ᱛᱟᱦᱞᱮ ᱠᱟᱹᱢᱨᱩ ᱜᱩᱨᱩ ᱨᱮᱱ ᱠᱟᱹᱢᱨᱩ ᱪᱮᱞᱟ᱾ ᱠᱟᱹᱢᱨᱩ ᱜᱩᱨᱩᱭ ᱢᱤᱛᱟᱹᱧ ᱠᱟᱱᱟ, ᱟᱨ ᱥᱤᱧ ᱪᱟᱸᱫᱳᱭ ᱢᱤᱛᱟᱹᱧ ᱠᱟᱱᱟ, ᱟᱨ ᱧᱤᱫᱟᱹ ᱪᱟᱸᱫᱳᱭ ᱢᱤᱛᱟᱹᱧ ᱠᱟᱱᱟ, ᱟᱢ ᱫᱚ ᱛᱤᱦᱤᱧ ᱠᱟᱹᱢᱨᱩ ᱜᱩᱨᱩ ᱪᱮᱞᱟ, ᱛᱤᱦᱤᱧ ᱟᱢ ᱫᱚᱧ ᱵᱮᱱᱟᱣ ᱠᱮᱫ ᱢᱮᱭᱟ ᱠᱟᱹᱢᱨᱩ ᱜᱩᱨᱩ᱾ ᱟᱨ ᱟᱢ ᱨᱮᱱ ᱪᱮᱞᱟ ᱫᱚᱢ ᱤᱫᱤ ᱠᱚᱣᱟ, ᱟᱯᱮᱭᱟᱜ ᱮᱛᱚᱦᱚᱵ ᱡᱟᱭᱜᱟ ᱢᱮᱱᱟᱜ ᱛᱟᱯᱮᱭᱟ ᱞᱩᱜᱩ ᱵᱩᱨᱩ᱾ ᱛᱟᱦᱞᱮ ᱞᱩᱜᱩ ᱵᱩᱨᱩᱧ ᱤᱫᱤ ᱞᱮᱫ ᱠᱚᱣᱟ ᱦᱟᱹᱱᱤᱴᱟᱜ ᱢᱟᱹᱦᱱᱟᱹ 19 ᱛᱟᱹᱨᱤᱠᱷ ᱨᱮ ᱚᱲᱟᱜ ᱠᱷᱚᱱ ᱤᱧ ᱩᱰᱩᱝ ᱞᱮᱫ ᱠᱚᱣᱟ᱾ ᱟᱨ 20 ᱛᱟᱹᱨᱤᱠᱷ ᱫᱤᱱ ᱨᱮ ᱤᱧ ᱞᱩᱜᱩ ᱵᱩᱨᱩ ᱛᱮᱧ ᱥᱮᱴᱮᱨ ᱞᱮᱫ ᱠᱚᱣᱟ᱾ ᱛᱟᱦᱞᱮ ᱞᱩᱜᱩ ᱵᱩᱨᱩ ᱥᱮᱴᱮᱨ ᱠᱟᱛᱮ ᱟᱨ ᱟᱯᱟᱥ ᱨᱩᱣᱟᱹᱲ ᱠᱟᱛᱮ ᱚᱸᱰᱮ ᱦᱚᱸ ᱟᱨᱦᱚᱸ ᱞᱩᱜᱩ ᱵᱟᱵᱟᱭ ᱢᱤᱛᱟᱹᱧ ᱠᱟᱱᱟ, ᱟᱨᱦᱚᱸ ᱟᱢ ᱫᱚ ᱪᱟᱞᱟᱜ ᱞᱟᱜᱟᱣ ᱟᱢᱟ ᱢᱟᱨᱟᱝ ᱵᱩᱨᱩ, ᱡᱩᱜᱽ ᱡᱟᱦᱮᱨ ᱛᱷᱟᱱ, ᱟᱯᱮᱭᱟᱜ ᱞᱤᱞᱟᱹᱢᱚᱜ ᱠᱟᱱᱟ ᱦᱟᱹᱨᱭᱟᱹᱲ ᱫᱤᱥᱚᱢ, ᱦᱟᱹᱨᱭᱟᱹᱲ ᱫᱤᱥᱚᱢ ᱞᱤᱞᱟᱹᱢᱚᱜ ᱠᱟᱱᱟ ᱦᱟᱹᱨᱭᱟᱹᱲ ᱫᱤᱥᱚᱢ᱾ ᱟᱢ ᱟᱯᱮ ᱢᱟᱱᱣᱟ ᱥᱮᱱ ᱠᱟᱛᱮ ᱛᱤᱦᱤᱧ ᱟᱯᱮᱭᱟᱜ ᱥᱟᱨ ᱥᱟᱯᱟᱵ ᱫᱚ ᱯᱟᱹᱧᱪᱤ ᱯᱟᱲᱦᱟᱴ, ᱯᱟᱹᱧᱪᱤ ᱰᱮᱸᱜᱟ, ᱟᱯᱮ ᱫᱚ ᱟᱨ ᱦᱚᱲ ᱠᱷᱟᱹᱰᱤ, ᱟᱯᱮᱭᱟᱜ ᱫᱚ ᱦᱩᱭᱩᱜ ᱠᱟᱱᱟ ᱛᱟᱸᱛ ᱥᱟᱹᱲᱤ, ᱴᱷᱮᱸᱜᱟ ᱯᱟᱹᱲ᱾ ᱟᱨ ᱦᱚᱲ ᱥᱟᱯᱟᱵ ᱛᱮᱜᱮ ᱟᱯᱮ ᱫᱚᱯᱮ ᱪᱟᱞᱟᱜᱼᱟ, ᱟᱨ ᱫᱤᱠᱩ ᱥᱟᱯᱟᱵ ᱛᱮᱫᱚ ᱵᱟᱯᱮ ᱪᱟᱞᱟᱜᱼᱟ᱾ ᱚᱱᱟᱛᱮ ᱛᱮᱦᱮᱧ ᱥᱟᱹᱨᱤᱜᱮ ᱤᱧ ᱨᱮᱱ ᱪᱮᱞᱟ ᱛᱤᱱᱟᱹᱜ ᱢᱮᱱᱟᱜ ᱠᱚᱣᱟ, ᱦᱚᱲᱟᱜ ᱥᱟᱯᱟᱵ ᱛᱮᱜᱮᱧ ᱟᱹᱜᱩ ᱠᱟᱜ ᱠᱚᱣᱟ᱾ ᱟᱨ ᱤᱧ ᱫᱚ ᱛᱮᱦᱮᱧ ᱢᱟᱨᱟᱝ ᱵᱩᱨᱩ, ᱡᱟᱦᱮᱨ ᱟᱭᱳ ᱟᱨ ᱢᱟᱨᱟᱝ ᱵᱩᱨᱩ, ᱜᱚᱸᱥᱟᱭ ᱮᱨᱟ ᱟᱹᱰᱤ ᱜᱮᱠᱤᱱ ᱦᱚᱦᱚᱣᱟᱫᱤᱧ ᱛᱟᱦᱮᱸᱜᱼᱟ᱾ ᱟᱨ ᱩᱱᱠᱤᱱᱟᱜ ᱦᱚᱦᱚᱧ ᱟᱸᱡᱚᱢᱮᱫ ᱛᱟᱦᱮᱸᱜᱼᱟ ᱟᱨ ᱨᱟᱜ ᱤᱧ ᱟᱸᱡᱚᱢᱮᱫ ᱛᱟᱦᱮᱸᱫ ᱛᱮ ᱥᱟᱹᱨᱤᱜᱮ ᱩᱱᱟᱹᱜ ᱡᱷᱟᱹᱞ ᱠᱷᱚᱡ ᱛᱮᱦᱮᱧ ᱤᱧ ᱨᱮᱱ ᱢᱟᱱᱣᱟ ᱥᱟᱹᱨᱤᱜᱤᱧ ᱟᱹᱜᱩ ᱥᱮᱴᱮᱨ ᱠᱟᱜ ᱠᱚᱣᱟ᱾ ᱟᱨ ᱤᱧᱮ ᱢᱤᱛᱟᱹᱧ ᱠᱟᱱᱟ ᱠᱤᱱ, ᱟᱯᱮᱭᱟᱜ ᱫᱚ ᱛᱤᱦᱤᱧ ᱡᱟᱦᱮᱨ ᱢᱟᱺᱡᱷᱤ ᱛᱷᱟᱱ ᱡᱤᱭᱚᱱ ᱫᱷᱚᱨᱚᱢ ᱢᱟᱱᱣᱟ ᱠᱚ ᱫᱚᱠᱷᱚᱞ ᱮᱫᱟ ᱢᱟᱨᱟᱝ ᱵᱩᱨᱩ ᱪᱚᱴ ᱪᱩᱲᱟᱹ ᱢᱚᱱᱫᱤᱨ ᱛᱮ᱾ ᱛᱤᱦᱤᱧ ᱚᱱᱟ ᱠᱷᱟᱹᱛᱤᱨ ᱟᱞᱮ ᱫᱚᱞᱮ ᱥᱮᱴᱮᱨ ᱮᱱᱟ᱾ ᱱᱚᱜᱼᱚᱭ ᱵᱚ ᱟᱸᱡᱚᱢ ᱠᱮᱫ ᱜᱮᱭᱟ ᱡᱮ ᱱᱚᱜᱼᱚᱭ ᱯᱟᱨᱚᱢᱮᱱ ᱢᱟᱹᱦᱱᱟᱹ ᱜᱮ 20 ᱛᱟᱹᱨᱤᱠᱷ ᱦᱤᱞᱳᱜ ᱫᱚ ᱟᱵᱚᱣᱟᱜ ᱱᱟᱜᱟᱢᱟᱱᱟᱜ ᱴᱷᱟᱶ, ᱡᱟᱦᱟᱸ ᱡᱮ ᱟᱵᱚᱨᱮᱱ ᱦᱟᱯᱲᱟᱢ ᱠᱚ 12 ᱥᱮᱨᱢᱟ ᱟᱪᱟᱨ ᱵᱤᱪᱟᱹᱨ ᱠᱟᱛᱮᱫ ᱟᱵᱚᱣᱟᱜ ᱞᱮᱠ ᱱᱮᱢᱟᱪᱟᱨ ᱠᱚ ᱜᱩᱞᱟᱹᱱ ᱜᱚᱴᱟ ᱞᱮᱜᱼᱟ, ᱞᱩᱜᱩᱵᱩᱨᱩ ᱜᱷᱟᱱᱴᱟ ᱵᱟᱲᱮ ᱛᱮᱠᱚ ᱥᱮᱴᱮᱨ ᱞᱮᱱ ᱛᱟᱦᱮᱸ ᱠᱟᱱᱟ᱾ ᱟᱨ ᱛᱮᱦᱮᱧ ᱱᱚᱜᱼᱚᱭ ᱟᱹᱠᱤᱱᱟᱜ ᱢᱚᱪᱟ ᱠᱷᱚᱱᱟᱜ ᱵᱚ ᱟᱸᱡᱚᱢ ᱠᱮᱜᱼᱟ, ᱜᱚᱴᱟ ᱡᱮᱜᱮᱛ ᱡᱟᱠᱟᱛ ᱨᱮᱱ ᱥᱟᱱᱛᱟᱲ ᱠᱚ ᱵᱟᱰᱟᱭ ᱠᱮᱫᱟ ᱡᱮ ᱵᱟᱝᱜᱮ ᱞᱩᱜᱩᱵᱩᱨᱩ ᱥᱟᱶᱛᱮ ᱡᱟᱦᱟᱸ ᱱᱚᱜᱼᱚᱭ ᱢᱟᱨᱟᱝ ᱵᱩᱨᱩ ᱡᱩᱜᱽ ᱡᱟᱦᱮᱨ ᱢᱮᱱᱟᱜ ᱟᱠᱟᱫ, ᱱᱚᱣᱟ ᱢᱟᱨᱟᱝ ᱵᱩᱨᱩ ᱡᱩᱜᱽ ᱡᱟᱦᱮᱨ ᱨᱮᱦᱚᱸ ᱛᱮᱦᱮᱧ ᱱᱤᱛᱚᱜ ᱱᱚᱜᱼᱚᱭ ᱡᱮᱱ ᱫᱷᱚᱨᱚᱢ ᱠᱚ ᱛᱮᱦᱮᱧ ᱱᱚᱰᱮ ᱠᱚ ᱟᱢᱮᱴ ᱟᱠᱟᱫᱼᱟ᱾ ᱚᱱᱟ ᱠᱚ ᱛᱮᱦᱮᱧ ᱵᱟᱰᱟᱭ ᱧᱟᱢ ᱠᱟᱛᱮᱫ ᱜᱮ ᱟᱨ ᱱᱚᱣᱟ ᱠᱚ ᱛᱮᱦᱮᱧ ᱵᱟᱧᱪᱟᱣ ᱫᱚᱦᱚᱭ ᱞᱟᱹᱜᱤᱫ ᱛᱮ ᱛᱮᱦᱮᱧ ᱟᱠᱚ ᱱᱩᱱᱟᱹᱜ ᱥᱟᱺᱜᱤᱧ ᱫᱤᱥᱚᱢ ᱠᱷᱚᱱᱟᱜ ᱱᱚᱰᱮ ᱠᱚ ᱥᱮᱴᱮᱨ ᱟᱠᱟᱱᱟ᱾ ᱚᱱᱟ ᱤᱫᱤ ᱠᱟᱛᱮᱫ ᱟᱹᱞᱤᱧ ᱱᱚᱣᱟ ᱞᱩᱜᱩᱵᱩᱨᱩ ᱜᱚᱰᱮᱛ ᱯᱟᱥᱴᱟ ᱥᱮᱫ ᱛᱮ ᱱᱚᱜᱼᱚᱭ ᱥᱟᱺᱜᱤᱧ ᱫᱤᱥᱚᱢ ᱠᱷᱚᱱᱟᱜ ᱦᱮᱡ ᱟᱠᱟᱱ ᱯᱮᱲᱟ ᱠᱚ ᱟᱭᱢᱟ ᱥᱟᱨᱦᱟᱣ ᱤᱧ ᱪᱟᱞ ᱟᱠᱚ ᱠᱟᱱᱟ᱾ ᱟᱫᱚ ᱤᱧ ᱦᱚᱧ ᱟᱥᱚᱜᱼᱟ ᱟᱨ ᱤᱧᱟᱹᱜ ᱯᱟᱹᱛᱭᱟᱹᱣ ᱢᱮᱱᱟᱜᱼᱟ, ᱛᱮᱦᱮᱧ ᱛᱮᱦᱮᱧ ᱟᱵᱚ ᱱᱚᱣᱟ ᱢᱟᱨᱟᱝ ᱵᱩᱨᱩ, ᱞᱩᱜᱩ ᱵᱩᱨᱩ, ᱟᱡᱚᱫᱤᱭᱟᱹ ᱵᱩᱨᱩ, ᱡᱚᱛᱚ ᱵᱩᱨᱩ ᱵᱚ ᱫᱩᱜ ᱫᱚᱦᱚᱭᱟ, ᱵᱟᱧᱪᱟᱣ ᱫᱚᱦᱚᱭᱟᱵᱚᱱ᱾ ᱟᱨ ᱛᱮᱦᱮᱧ ᱤᱧ ᱞᱩᱜᱩ ᱵᱟᱵᱟ, ᱞᱩᱜᱩ ᱟᱭᱳ ᱥᱟᱶᱛᱮ ᱛᱮᱦᱮᱧ ᱢᱟᱨᱟᱝ ᱵᱩᱨᱩ, ᱡᱟᱦᱮᱨ ᱟᱭᱳ ᱴᱷᱮᱱ ᱤᱧᱟᱹᱜ ᱱᱮᱦᱚᱨ ᱛᱟᱦᱮᱱᱟ ᱡᱮ ᱛᱮᱦᱮᱧ ᱱᱚᱜᱼᱚᱭ ᱡᱮ ᱱᱩᱠᱩ ᱜᱤᱫᱟᱹᱨ ᱯᱤᱫᱟᱹᱨ ᱟᱛᱮᱫ ᱟᱨ ᱡᱟᱸᱜᱟ ᱨᱮ ᱡᱚᱛᱟ ᱪᱟᱯᱚᱞ ᱵᱟᱝ ᱠᱟᱛᱮ ᱛᱮᱦᱮᱧ ᱱᱚᱜᱼᱚᱭ ᱢᱟᱨᱟᱝ ᱵᱩᱨᱩ ᱡᱩᱜᱽ ᱡᱟᱦᱮᱨ ᱛᱮᱠᱚ ᱥᱮᱴᱮᱨᱚᱜ ᱠᱟᱱᱟ᱾ ᱚᱱᱟᱛᱮ ᱤᱧ ᱵᱚᱸᱜᱟ ᱵᱩᱨᱩ ᱠᱚᱴᱷᱮᱱᱤᱧ ᱱᱮᱦᱚᱨᱚᱜᱼᱟ ᱡᱮ ᱢᱟ ᱱᱚᱜᱼᱚᱭ ᱱᱩᱠᱩ ᱥᱟᱺᱜᱤᱧ ᱫᱤᱥᱚᱢ ᱯᱮᱲᱟ ᱠᱚ ᱢᱮᱲᱦᱮᱫ ᱛᱤ ᱢᱮᱲᱦᱮᱫ ᱡᱟᱸᱜᱟ ᱵᱟᱲᱮ ᱛᱮᱦᱮᱧ ᱢᱟᱨᱟᱝ ᱵᱩᱨᱩ ᱡᱩᱜᱽ ᱡᱟᱦᱮᱨ ᱛᱮᱠᱚ ᱥᱮᱴᱮᱨᱚᱜ ᱢᱟ ᱟᱨ ᱟᱵᱚᱨᱮᱱ ᱵᱚᱸᱜᱟ ᱵᱩᱨᱩ ᱴᱷᱮᱱ ᱠᱚ ᱜᱚᱰ ᱱᱮᱦᱚᱨᱚᱜ ᱢᱟ᱾ ᱟᱨ ᱚᱱᱠᱟᱜᱮ ᱟᱠᱚᱣᱟᱜ ᱡᱟᱱᱟᱢ ᱫᱤᱥᱚᱢ, ᱡᱟᱱᱟᱢ ᱛᱩᱠᱟᱹ ᱛᱮᱦᱚᱸ ᱱᱟᱭ ᱵᱟᱲᱮ ᱱᱟᱯᱟᱭ ᱵᱟᱲᱮ ᱛᱮ ᱵᱚᱸᱜᱟ ᱵᱩᱨᱩ ᱴᱷᱮᱱᱤᱧ ᱱᱮᱦᱚᱨᱚᱜᱼᱟ, ᱩᱱᱠᱩ ᱦᱚᱸ ᱟᱹᱭᱩᱨ ᱥᱮᱴᱮᱨ ᱠᱟᱠᱚ ᱯᱮ᱾ ᱟᱫᱚ ᱵᱚᱭᱦᱟ ᱢᱟᱥᱮ, ᱞᱩᱜᱩ ᱵᱩᱨᱩ ᱯᱮ ᱪᱟᱞᱟᱣ ᱞᱮᱱ ᱫᱚ, ᱟᱪᱪᱷᱟ, ᱞᱩᱜᱩ ᱵᱩᱨᱩ ᱨᱮ ᱪᱟᱞᱟᱣ ᱠᱟᱛᱮ ᱪᱮᱫ ᱞᱮᱠᱟ ᱨᱟᱹᱥᱠᱟᱹ ᱯᱮ ᱵᱩᱡᱷᱟᱹᱣ ᱠᱮᱫᱟ? ᱟᱹᱰᱤ ᱨᱟᱹᱥᱠᱟᱹ ᱞᱮ ᱵᱩᱡᱷᱟᱹᱣ ᱠᱮᱫᱟ᱾ ᱟᱨ ᱚᱱᱠᱟ ᱜᱮ ᱮᱠᱮᱱ ᱡᱟᱸᱜᱟ ᱜᱮᱞᱮ ᱥᱮᱱ ᱞᱮᱱᱟ, 200 ᱦᱚᱲ ᱞᱮ ᱪᱟᱞᱟᱣ ᱞᱮᱱᱟ᱾ ᱵᱟᱨᱭᱟ ᱜᱟᱹᱰᱤ ᱛᱮᱞᱮ ᱪᱟᱞᱟᱣ ᱞᱮᱱᱟ ᱟᱨ ᱚᱱᱠᱟ ᱜᱮ ᱮᱠᱮᱱ ᱡᱟᱸᱜᱟ ᱛᱮᱞᱮ ᱪᱟᱞᱟᱣ ᱮᱱᱟ᱾ ᱛᱚᱵᱮ ᱚᱸᱰᱮ ᱠᱚ ᱢᱮᱛᱟᱣᱟᱞᱮ ᱠᱟᱱ ᱛᱟᱦᱮᱸᱜᱼᱟ, "ᱜᱚᱜᱚ, ᱟᱯᱮ ᱫᱚ ᱵᱟᱯᱮ ᱥᱮᱱ ᱫᱟᱲᱮᱭᱟᱜᱼᱟ, ᱯᱟᱥᱮᱡ ᱞᱟᱸᱜᱟᱜ ᱟᱯᱮ᱾" ᱛᱟᱦᱞᱮ ᱟᱞᱮ, ᱤᱧ ᱢᱮᱱ ᱠᱮᱫᱟ, "ᱵᱟᱝ, ᱤᱧ ᱞᱩᱜᱩ ᱵᱟᱵᱟᱭ ᱦᱚᱦᱚ ᱠᱟᱣᱫᱤᱧᱟ, 2 ᱵᱚᱪᱷᱚᱨ ᱫᱤᱱ ᱠᱷᱚᱱ ᱤᱧ ᱥᱮᱴᱮᱨ ᱜᱮᱭᱟ᱾ ᱟᱫᱚ ᱪᱮᱫ ᱞᱮᱠᱟ ᱞᱩᱜᱩ ᱵᱟᱵᱟᱭ ᱦᱚᱦᱚᱣᱟᱫᱤᱧᱟ, ᱚᱱᱠᱟ ᱜᱮ ᱢᱟᱱᱣᱟ ᱠᱚ ᱥᱮᱴᱮᱨᱮᱱ ᱛᱤᱧᱟ᱾" ᱟᱨ ᱚᱱᱠᱟ ᱜᱮ ᱮᱠᱮᱱ ᱡᱟᱸᱜᱟ ᱠᱚ ᱟᱹᱰᱤ ᱥᱟᱨᱦᱟᱣ᱾ ᱟᱹᱰᱤ ᱱᱟᱯᱟᱭ, ᱟᱹᱰᱤ ᱨᱟᱹᱥᱠᱟᱹ ᱵᱩᱡᱷᱟᱹᱣ ᱮᱱᱟ ᱟᱯᱮ ᱠᱚ ᱥᱟᱞᱟᱜ ᱧᱟᱯᱟᱢ ᱠᱟᱛᱮᱫ᱾ ᱟᱫᱚ ᱮᱱ ᱨᱮᱦᱚᱸ ᱤᱧ ᱟᱯᱮ ᱠᱚ, ᱤᱧ ᱞᱩᱜᱩ ᱵᱩᱨᱩ ᱜᱚᱰᱮᱛ ᱟᱯᱮ ᱠᱚᱧ ᱱᱮᱣᱛᱟ ᱠᱟᱯᱮ ᱠᱟᱱᱟ᱾ ᱢᱟ ᱦᱤᱡᱩᱜ ᱥᱮᱨᱢᱟ ᱫᱚ ᱵᱟᱝᱜᱮ, ᱵᱚᱪᱷᱚᱨ ᱜᱮ ᱫᱮᱞᱟ ᱵᱚᱱ ᱥᱚᱦᱨᱟᱭ ᱵᱚᱸᱜᱟ ᱠᱩᱱᱟᱹᱢᱤ ᱞᱩᱜᱩ ᱵᱩᱨᱩ ᱜᱷᱟᱱᱴᱟ ᱵᱟᱲᱤ ᱫᱷᱚᱨᱚᱢ ᱜᱟᱲ ᱫᱚᱨᱵᱟᱨ ᱪᱟᱹᱴᱟᱹᱱᱤ᱾ ᱟᱨ ᱡᱮᱜᱮᱛ ᱡᱟᱠᱟᱛ ᱨᱤᱱ ᱥᱟᱱᱛᱟᱲ ᱦᱚᱯᱚᱱ ᱵᱚ ᱡᱟᱣᱨᱟᱜᱼᱟ ᱟᱨ ᱥᱚᱦᱨᱟᱭ ᱵᱚᱸᱜᱟ ᱠᱩᱱᱟᱹᱢᱤ ᱪᱟᱸᱫᱳᱣᱟᱜ ᱛᱮᱨᱫᱮᱡ ᱢᱟᱨᱥᱟᱞ ᱨᱮ ᱟᱵᱚᱣᱟᱜ ᱥᱟᱶᱦᱮᱫ, ᱯᱟᱹᱨᱥᱤ, ᱞᱟᱠᱪᱟᱨ ᱟᱨ ᱟᱵᱚᱣᱟᱜ ᱫᱷᱚᱨᱚᱢ ᱠᱚ ᱪᱮᱫ ᱞᱮᱠᱟ ᱱᱟᱯᱟᱭ ᱰᱟᱦᱟᱨ ᱛᱮᱵᱚ ᱰᱟᱦᱟᱨᱟᱣᱟ, ᱚᱱᱟ ᱠᱚᱵᱚᱱ ᱜᱟᱯᱟᱞᱢᱟᱨᱟᱣ ᱜᱚᱴᱟᱭᱟ᱾ ᱟᱫᱚ ᱢᱟ ᱵᱚᱭᱦᱟ ᱠᱚ, ᱡᱚᱛᱚ ᱠᱚᱜᱮ ᱞᱟᱥᱟᱲᱦᱮᱫ ᱡᱚᱦᱟᱨ᱾ ᱡᱚᱦᱟᱨ, ᱡᱚᱦᱟᱨ, ᱡᱚᱦᱟᱨ᱾